ᱱᱚᱣᱟ ᱥᱮᱨᱮᱧ ᱯᱮ ᱧᱟᱢᱟ ᱪᱷᱩᱴᱩ ᱞᱩᱦᱟᱨ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ᱾ ᱥᱮᱨᱮᱧ ᱧᱩᱛᱩᱢ ᱦᱩᱭᱩᱜ ᱠᱟᱱᱟ ᱞᱟᱹᱭ ᱢᱮ ᱵᱟᱹᱵᱤ ᱞᱟᱹᱭ ᱢᱮ᱾ ᱯᱨᱚᱰᱭᱩᱥᱟᱨ ᱢᱮᱱᱟᱜ ᱠᱤᱱᱟ ᱯᱤᱱᱴᱩ ᱪᱟᱹᱠᱤᱭᱟ ᱥᱟᱶᱛᱮ ᱥᱩᱱᱤᱞ ᱴᱩᱰᱩ᱾ ᱚᱰᱤᱭᱳ ᱠᱨᱮᱰᱤᱴ ᱢᱮᱱᱟᱜ ᱠᱚᱣᱟ ᱨᱤᱞᱤᱡᱽ ᱨᱮ ᱵᱤᱨ ᱥᱤᱝ ᱠᱩᱱᱴᱤᱭᱟ, ᱢᱮᱞ ᱥᱤᱝᱜᱚᱨ ᱦᱤᱛᱮᱥ ᱠᱩᱢᱟᱨ ᱵᱷᱟᱠᱟᱴ, ᱯᱷᱤᱢᱮᱞ ᱥᱤᱝᱜᱚᱨ ᱨᱟᱱᱤ ᱦᱮᱢᱵᱨᱚᱢ, ᱢᱤᱣᱡᱤᱠ ᱢᱟᱥᱴᱟᱨ ᱦᱤᱛᱮᱥ ᱠᱩᱢᱟᱨ ᱵᱷᱟᱠᱟᱴ᱾ ᱨᱮᱠᱚᱨᱰᱤᱝ ᱦᱩᱭ ᱠᱟᱱᱟ RA studio ᱨᱮ᱾ ᱵᱷᱤᱰᱤᱭᱳ ᱠᱨᱮᱰᱤᱴ ᱨᱮᱠᱚ ᱛᱟᱦᱮᱱ ᱠᱟᱱᱟ ᱰᱟᱭᱨᱮᱠᱴᱚᱨ ᱠᱳᱨᱤᱭᱳᱜᱨᱟᱯᱷᱟᱨ ᱨᱮ ᱛᱟᱦᱮᱱ ᱠᱟᱱᱟᱭ ᱪᱷᱳᱴᱩ ᱞᱳᱦᱟᱨ, ᱟᱥᱤᱥᱴᱮᱱᱴ ᱰᱟᱭᱨᱮᱠᱴᱚᱨ ᱨᱮ ᱛᱟᱦᱮᱱ ᱠᱟᱱᱟᱭ ᱥᱟᱢ ᱥᱳᱢᱱᱟᱛᱷ, ᱵᱷᱤᱰᱤᱭᱳ ᱮᱰᱤᱴ ᱢᱟᱱᱤᱠ ᱞᱟᱞ ᱭᱟᱫᱚᱵ, ᱠᱚᱥᱴᱚᱢ ᱢᱮᱠᱟᱯ ᱯᱨᱚᱠᱟᱥ ᱥᱩᱭᱤᱝᱜᱤᱱᱤ᱾ ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣ ᱠᱮᱭᱟ, ᱠᱚᱢᱮᱱᱴ ᱵᱚᱠᱥ ᱨᱮ ᱞᱟᱹᱭ ᱯᱮ᱾ ᱛᱚ ᱱᱚᱣᱟ ᱥᱮᱨᱮᱧ ᱫᱚ ᱱᱤᱛᱚᱝ ᱫᱷᱟᱹᱵᱤᱡ ᱛᱮ ᱟᱹᱣᱨᱤ ᱚᱰᱚᱠᱚᱜᱼᱟ, ᱛᱚ ᱠᱷᱟᱹᱞᱤ ᱡᱟᱥᱴ ᱠᱟᱥᱴᱤᱝ ᱛᱮᱫ ᱜᱮ ᱚᱰᱚᱠ ᱟᱠᱟᱱᱟ, ᱵᱟ ᱯᱨᱚᱢᱳ ᱛᱮᱫ ᱜᱮ ᱡᱟᱥᱴ ᱱᱟᱥᱮᱱᱟᱜ᱾ ᱛᱚ ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱮᱸᱰᱮ ᱠᱷᱚᱱ ᱛᱮ ᱟᱨ ᱜᱮ ᱟᱨ ᱵᱟᱨᱭᱟ ᱵᱮᱥ ᱥᱮᱨᱮᱧ ᱟᱯᱮ ᱴᱷᱮᱱᱤᱧ ᱟᱹᱜᱩ ᱟᱠᱟᱫᱼᱟ, ᱚᱱᱟ ᱦᱚᱸ ᱧᱮᱞ ᱯᱮ᱾ ᱚᱠᱟ ᱤᱭᱩᱴᱩᱵᱽ ᱪᱮᱱᱮᱞ ᱨᱮ ᱪᱮᱫ ᱪᱮᱫ ᱥᱮᱨᱮᱧ ᱠᱟᱱᱟ, ᱚᱠᱚᱭ ᱠᱚᱠᱚ ᱵᱮᱱᱟᱣ ᱟᱠᱟᱫ, ᱡᱚᱛᱚᱧ ᱞᱟᱹᱭ ᱟᱠᱟᱫᱼᱟ ᱱᱚᱣᱟ ᱵᱷᱤᱰᱤᱭᱳ ᱨᱮ ᱰᱤᱴᱮᱞ᱾ ᱫᱮᱞᱟ ᱵᱚ ᱧᱮᱞ ᱯᱮ᱾ ᱱᱚᱣᱟ ᱥᱮᱨᱮᱧ ᱯᱮ ᱧᱟᱢᱟ MS Santal official YouTube channel ᱨᱮ᱾ ᱥᱮᱨᱮᱧ ᱧᱩᱛᱩᱢ ᱦᱩᱭᱩᱜ ᱠᱟᱱᱟ ᱫᱩᱞᱟᱹᱲ ᱛᱟᱢᱤᱧ ᱫᱤᱥᱟᱹ ᱞᱮᱫ ᱛᱟᱢ᱾ ᱟᱞᱵᱚᱢ ᱧᱩᱛᱩᱢ ᱦᱩᱭᱩᱜ ᱠᱟᱱᱟ ᱫᱩᱞᱟᱹᱲ ᱟᱥ᱾ ᱮᱱᱮᱡ ᱟᱠᱟᱫ ᱟᱹᱠᱤᱱ ᱥᱤᱢᱚᱱ ᱥᱟᱶᱛᱮ ᱯᱨᱤᱭᱚᱝᱠᱟ᱾ ᱥᱤᱝᱜᱚᱨ ᱥᱟᱶᱛᱮ ᱨᱤᱞᱤᱡᱽ ᱟᱠᱟᱫ ᱟᱹᱠᱤᱱ ᱢᱟᱨᱵᱤᱱ ᱦᱟᱸᱥᱫᱟ᱾ ᱢᱤᱣᱡᱤᱠ ᱠᱤᱱ ᱮᱢ ᱟᱠᱟᱫᱼᱟ CS brother. Producer ᱢᱮᱱᱟᱜ ᱠᱤᱱᱟ ᱢᱚᱡᱮᱥ ᱦᱟᱸᱥᱫᱟ ᱵᱟᱝ ᱴᱤᱝᱠᱩ᱾ ᱰᱟᱭᱨᱮᱠᱴᱚᱨ ᱢᱮᱱᱟᱜ ᱠᱤᱱᱟ ᱢᱟᱨᱵᱤᱱ ᱥᱟᱶᱛᱮ ᱥᱤᱢᱚᱱ᱾ ᱛᱚ ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱢᱟ᱾ ᱮᱰᱤᱴ ᱟᱠᱟᱫ ᱠᱤᱱ ᱱᱚᱣᱟ ᱟᱞᱵᱚᱢ ᱡᱟᱦᱟᱸ ᱮᱰᱤᱴ ᱟᱠᱟᱫ ᱠᱤᱱ ᱨᱟᱡᱽᱢᱩ᱾ ᱛᱚ ᱢᱟ ᱧᱮᱞ ᱢᱟ, ᱟᱨ ᱜᱮ ᱟᱨ ᱢᱤᱫᱴᱤᱡ ᱥᱮᱨᱮᱧ ᱢᱮᱱᱟᱜᱼᱟ, ᱚᱱᱟ ᱦᱚᱸ ᱧᱮᱞ ᱢᱟ, ᱟᱹᱰᱤ ᱵᱮᱥ ᱥᱮᱨᱮᱧ ᱜᱮ ᱚᱱᱟ ᱦᱚᱸ᱾ ᱫᱩᱞᱟᱹᱲ ᱛᱟᱢᱤᱧ ᱛᱮᱧ ᱫᱤᱥᱟᱹᱭᱮᱫ ᱠᱟᱱ, ᱧᱟᱯᱟᱢ ᱚᱱᱟ ᱠᱤᱭᱟᱹ ᱡᱷᱟᱨᱱᱟ ᱜᱷᱟᱴ᱾ ᱫᱮᱞᱟ ᱥᱮ ᱫᱮ ᱦᱤᱡᱩᱜ ᱢᱮ, ᱤᱧ ᱢᱤᱱᱟᱹᱧ ᱟᱢᱟᱜ ᱦᱤᱡᱩᱜ ᱟᱥ ᱨᱮ᱾ ᱱᱚᱣᱟ ᱥᱮᱨᱮᱧ ᱫᱚᱯᱮ ᱧᱟᱢᱟ ᱪᱩᱢᱠᱟᱹ ᱤᱯᱤᱞ ᱤᱭᱩᱴᱩᱵᱽ ᱪᱮᱱᱮᱞ ᱨᱮ᱾ ᱛᱚ ᱮᱱᱮᱡ ᱟᱠᱟᱫ ᱠᱤᱱ ᱥᱩᱨᱮᱥ ᱵᱮᱥᱨᱟ ᱥᱟᱶᱛᱮ ᱢᱟᱢᱩᱱᱤ, ᱥᱤᱝᱜᱟᱨ ᱢᱮᱱᱟᱜ ᱠᱤᱱᱟ ᱨᱟᱡᱮᱥ ᱵᱮᱥᱨᱟ ᱥᱟᱶᱛᱮ ᱱᱤᱢᱤᱥᱟ ᱢᱩᱨᱢᱩ᱾ ᱨᱤᱞᱤᱡᱽ ᱟᱠᱟᱫ ᱠᱤᱱ ᱨᱟᱡᱮᱥ ᱵᱮᱥᱨᱟ, ᱢᱤᱣᱡᱤᱠ ᱠᱤᱱ ᱮᱢ ᱟᱠᱟᱫᱼᱟ ᱦᱮᱢᱵᱨᱳ ᱥᱴᱩᱰᱤᱭᱳ ᱠᱟᱨᱢᱟᱴᱟᱱ ᱜᱩᱰᱟ᱾ ᱠᱳᱨᱤᱭᱳᱜᱨᱟᱯᱷᱟᱨ ᱢᱮᱱᱟᱜ ᱠᱤᱱᱟ ᱥᱟᱱᱡᱤᱵ ᱵᱟᱥᱠᱮ, ᱯᱨᱚᱰᱭᱩᱥᱟᱨ ᱢᱮᱱᱟᱜ ᱠᱤᱱᱟ ᱢᱟᱦᱟᱫᱮᱵ ᱵᱮᱥᱨᱟ, ᱰᱟᱭᱨᱮᱠᱴᱚᱨ ᱟᱨ ᱮᱰᱤᱴ ᱟᱠᱟᱫ ᱠᱤᱱ ᱚᱡᱤᱛ ᱴᱩᱰᱩ, ᱠᱮᱢᱨᱟᱢᱮᱱ ᱢᱮᱱᱟᱜ ᱠᱤᱱᱟ ᱞᱚᱠᱤ ᱥᱟᱶᱛᱮ ᱵᱤᱱᱴᱩ, ᱢᱮᱱᱮᱡᱽᱢᱮᱱᱴ ᱢᱮᱱᱟᱜ ᱠᱤᱱᱟ ᱚᱡᱚᱭ ᱠᱤᱥᱠᱩ ᱥᱟᱶᱛᱮ ᱯᱷᱨᱟᱥᱤᱱ ᱠᱤᱥᱠᱩ, ᱢᱮᱠᱟᱯ ᱟᱨᱴᱤᱥᱴ ᱥᱩᱥᱤᱞᱟ ᱴᱩᱰᱩ ᱢᱮᱱᱟᱜ ᱠᱤᱱᱟ, ᱥᱟᱯᱳᱨᱴᱮᱰ ᱢᱮᱱᱟᱜ ᱠᱚᱣᱟ ᱥᱚᱱᱛᱳᱥ ᱠᱤᱥᱠᱩ ᱟᱨ ᱜᱮ ᱚᱱᱠᱟ ᱜᱮ ᱟᱹᱰᱤᱜᱟᱱ᱾ ᱛᱚ ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱢᱮ᱾ ᱢᱟ ᱛᱚᱵᱮ᱾